ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱥᱟᱱ ᱵᱚᱸᱜᱟ ᱨᱮᱭᱟᱜ ᱯᱳᱭᱞᱳ ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱱᱤᱛᱤ ᱟᱭᱳᱜᱽ ᱨᱤᱱᱤᱡ ᱵᱷᱟᱭᱤᱥ ᱪᱮᱭᱟᱨᱢᱮᱱ ᱥᱩᱢᱚᱱ ᱵᱮᱨᱤᱭ ᱢᱮᱱ ᱟᱠᱟᱫᱟ, ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱡᱚᱥ ᱞᱮᱠᱟᱛᱮ 2047 ᱥᱟᱞ ᱵᱷᱤᱛᱨᱤ ᱛᱮ ᱩᱛᱱᱟᱹᱣ ᱟᱱᱟᱜ ᱢᱤᱫ ᱥᱚᱢᱟᱡᱽ ᱠᱟᱴᱷᱟᱢᱳ ᱵᱮᱨᱮᱫ ᱫᱤᱥᱟᱹ ᱠᱟᱹᱢᱤ ᱤᱫᱤ ᱞᱟᱹᱠᱛᱤᱭᱟ ᱟᱨ ᱚᱱᱟ ᱫᱤᱥᱟᱹ ᱠᱟᱛᱮ ᱵᱷᱟᱨᱚᱛ ᱫᱚ ᱫᱟᱨᱟᱠᱟᱱ 20 ᱥᱮᱨᱢᱟ ᱨᱮ ᱢᱟᱱᱣᱟ ᱫᱩᱨᱤᱵᱽ, ᱵᱤᱥᱮᱥ ᱠᱟᱭᱛᱮ ᱛᱤᱨᱞᱟᱹ ᱟᱨ ᱡᱩᱣᱟᱹᱱ ᱠᱚ ᱟᱛᱮ ᱫᱤᱥᱚᱢ ᱨᱮᱭᱟᱜ ᱡᱩᱫᱟᱹ ᱡᱩᱫᱟᱹ ᱴᱷᱟᱶ ᱠᱚᱨᱮᱭ ᱠᱟᱹᱢᱤᱭᱟ᱾ ᱥᱟᱶᱛᱮ ᱴᱚᱴᱷᱟᱨᱤ ᱟᱨ ᱯᱚᱱᱚᱛ ᱠᱚᱣᱟᱜ ᱩᱛᱱᱟᱹᱣ ᱪᱮᱛᱟᱱ ᱦᱚᱸ ᱵᱟᱹᱲᱛᱤ ᱜᱩᱨᱩᱛᱛᱚ ᱮᱢ ᱞᱮᱠ ᱠᱟᱱᱟ ᱢᱮᱱᱛᱮ ᱟᱨ ᱚᱱᱟ ᱪᱮᱛᱟᱱ ᱢᱟᱨᱟᱝ ᱢᱚᱱᱛᱨᱤ ᱫᱚ ᱵᱟᱹᱲᱛᱤ ᱜᱩᱨᱩᱛᱛᱚᱭ ᱮᱢᱮᱫ ᱠᱟᱱᱟ᱾ ᱠᱟᱹᱣᱰᱤ ᱟᱹᱨᱤ ᱥᱮᱫ ᱛᱮ ᱛᱟᱭᱚᱢ ᱟᱠᱟᱱ ᱯᱚᱱᱚᱛ ᱠᱚᱫᱚ ᱱᱤᱛ ᱩᱛᱱᱟᱹᱣ ᱟᱱᱟᱜ ᱰᱟᱦᱟᱨ ᱨᱮᱠᱚ ᱪᱟᱪᱳ ᱟᱠᱟᱱᱟ ᱢᱮᱱᱛᱮ ᱦᱚᱸ ᱢᱟᱱᱚᱛᱟᱱ ᱥᱩᱢᱚᱱ ᱵᱮᱨᱤ ᱫᱚ ᱨᱟᱥᱴᱨᱚ ᱥᱚᱝᱜᱷᱚᱣᱟᱜ ᱥᱚᱫᱚᱨ ᱫᱚᱯᱛᱚᱨ ᱨᱮ ᱥᱟᱯᱲᱟᱣ ᱩᱛᱱᱟᱹᱣ ᱟᱱᱟᱜ ᱥᱚᱢᱟᱡᱽ ᱵᱮᱨᱮᱫ ᱤᱫᱤ ᱠᱟᱛᱮ ᱢᱤᱫ ᱞᱟᱯᱷᱟᱝ ᱠᱷᱮᱯ ᱟᱱᱟᱜ ᱫᱩᱯᱲᱩᱵ ᱨᱮ ᱥᱮᱞᱮᱫ ᱞᱟᱹᱜᱤᱫ ᱱᱤᱭᱩ ᱤᱭᱚᱨᱠ ᱨᱮ ᱥᱮᱱ ᱠᱟᱛᱮ ᱱᱚᱣᱟᱭ ᱢᱮᱱ ᱟᱠᱟᱫᱟ᱾ ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱮᱥ ᱡᱚᱭᱥᱚᱝᱠᱚᱨ, ᱢᱚᱨᱤᱥᱟᱥ ᱫᱤᱥᱚᱢ ᱨᱮᱱ ᱢᱟᱨᱮᱱ ᱢᱟᱨᱟᱝ ᱢᱚᱱᱛᱨᱤ ᱰᱚᱠᱴᱚᱨ ᱱᱚᱵᱤᱱ ᱨᱟᱢᱜᱩᱞᱟᱢ ᱟᱨ ᱯᱚᱞ ᱵᱮᱨᱮᱧᱡᱟᱨ ᱛᱟᱹᱠᱤᱱ ᱥᱟᱞᱟᱜ ᱛᱮᱦᱮᱧ ᱮ ᱧᱟᱯᱟᱢ ᱟᱠᱟᱱᱟ᱾ ᱰᱚᱠᱴᱚᱨ ᱱᱚᱵᱤᱱ ᱨᱟᱢᱜᱩᱞᱟᱢ ᱥᱟᱞᱟᱜ ᱧᱟᱯᱟᱢ ᱠᱟᱛᱮ ᱢᱟᱱᱚᱛᱟᱱ ᱡᱚᱭᱥᱚᱝᱠᱚᱨ ᱫᱚ ᱵᱷᱟᱨᱚᱛ ᱟᱨ ᱢᱚᱨᱤᱥᱟᱥ ᱛᱟᱞᱟᱨᱮ ᱚᱝᱥᱤᱫᱟᱨ ᱟᱨ ᱱᱟᱯᱟᱭ ᱥᱟᱹᱜᱟᱹᱭ ᱛᱟᱞᱟᱛᱮ ᱠᱟᱹᱢᱤ ᱠᱟᱡᱽ ᱞᱟᱦᱟᱭ ᱤᱫᱤ ᱠᱟᱛᱮ ᱜᱟᱯᱟᱞᱢᱟᱨᱟᱣ ᱟᱠᱟᱫᱟ᱾ ᱟᱨ ᱯᱚᱞ ᱵᱮᱨᱮᱧᱡᱟᱨ ᱥᱟᱞᱟᱜ ᱫᱚ ᱱᱤᱛ ᱚᱠᱛᱚ ᱨᱮ ᱡᱮᱜᱮᱛ ᱡᱟᱠᱟᱛ ᱨᱮ ᱨᱟᱡᱽᱟᱹᱨᱤ ᱨᱮᱭᱟᱜ ᱟᱭᱢᱟ ᱥᱟᱛᱟᱢ ᱠᱚ ᱟᱛᱮ ᱠᱤᱱ ᱜᱟᱯᱟᱞᱢᱟᱨᱟᱣ ᱟᱠᱟᱫᱟ᱾ ᱢᱮᱱ ᱛᱚᱨᱟ ᱜᱟᱱᱚᱜᱼᱟ, ᱵᱟᱨ ᱢᱟᱦᱟᱨᱤ ᱥᱟᱸᱜᱷᱟᱨ ᱨᱮ ᱰᱚᱠᱴᱚᱨ ᱮᱥ ᱡᱚᱭᱥᱚᱝᱠᱚᱨ ᱱᱤᱛ ᱢᱚᱨᱤᱥᱟᱥ ᱫᱤᱥᱚᱢ ᱨᱮ ᱢᱮᱱᱟᱜ ᱟᱠᱟᱫᱮᱭᱟ᱾ ᱫᱟᱢᱳᱫᱚᱨ ᱵᱷᱮᱞᱤ ᱠᱚᱨᱯᱳᱨᱮᱥᱚᱱᱟᱜ ᱠᱟᱹᱣᱰᱤ ᱟᱹᱨᱤ ᱤᱫᱤ ᱠᱟᱛᱮ ᱟᱭᱢᱟ ᱞᱮᱠᱟᱱ ᱪᱮᱞᱮᱧᱡᱽ ᱠᱚᱨᱮᱱᱟᱜ ᱟᱱᱟᱴ ᱥᱚᱞᱦᱮ ᱞᱟᱹᱜᱤᱫ ᱠᱮᱱᱫᱨᱤᱭᱚ ᱵᱤᱫᱮᱥ ᱢᱚᱱᱛᱨᱤ ᱢᱚᱱᱳᱦᱚᱨ ᱞᱟᱞ ᱠᱷᱚᱴᱴᱚᱨ ᱫᱚ ᱟᱸᱥ ᱠᱟᱛᱷᱟᱭ ᱢᱮᱱ ᱟᱠᱟᱫᱟ᱾ ᱠᱳᱞᱠᱟᱛᱟ ᱨᱮᱭᱟᱜ ᱰᱤᱵᱷᱤᱥᱤ ᱭᱟᱜ ᱥᱚᱫᱚᱨ ᱫᱚᱯᱛᱚᱨ ᱨᱮ ᱛᱮᱦᱮᱧ ᱢᱤᱫ ᱫᱩᱯᱲᱩᱵ ᱨᱮ ᱥᱮᱞᱮᱫ ᱠᱟᱛᱮ ᱢᱟᱱᱚᱛᱟᱱ ᱢᱚᱱᱳᱦᱚᱨ ᱞᱟᱞ ᱠᱷᱚᱴᱴᱚᱨ ᱫᱚ ᱢᱮᱱ ᱟᱠᱟᱫᱟ, ᱡᱟᱣ ᱥᱮᱨᱢᱟ ᱜᱮ ᱯᱚᱱᱚᱛ ᱨᱮ ᱵᱩᱱᱱᱟᱹ ᱯᱚᱨᱤᱥᱛᱷᱤᱛᱤ ᱤᱫᱤ ᱠᱟᱛᱮ ᱰᱤᱵᱷᱤᱥᱤ ᱜᱮ ᱫᱟᱭᱤᱭᱟ ᱢᱮᱱᱛᱮ ᱯᱚᱱᱚᱛ ᱢᱩᱠᱷᱭᱚᱢᱚᱱᱛᱨᱤ ᱡᱟᱦᱟᱸᱭ ᱞᱟᱹᱞᱤᱪᱟ, ᱚᱱᱟ ᱵᱟᱝ ᱠᱟᱛᱮ ᱵᱟᱱᱟᱨ ᱯᱚᱦᱚᱴ ᱜᱟᱯᱟᱞᱢᱟᱨᱟᱣ ᱛᱟᱞᱟ ᱛᱮᱜᱮ ᱵᱟᱱ ᱦᱟᱞᱞᱟᱠ ᱯᱚᱨᱤᱥᱛᱷᱤᱛᱤ ᱥᱟᱢᱵᱲᱟᱣ ᱫᱚ ᱞᱮᱠ ᱠᱟᱱᱟ ᱢᱮᱱᱛᱮ ᱩᱱᱤ ᱢᱮᱱ ᱛᱚᱨᱟᱣ ᱟᱠᱟᱫᱟ᱾ ᱵᱟᱝᱞᱟ ᱫᱤᱥᱚᱢ ᱨᱮ ᱯᱩᱞᱤᱥ ᱟᱨ ᱚᱱᱟ ᱫᱤᱥᱚᱢ ᱨᱮᱭᱟᱜ ᱠᱷᱮᱢᱚᱛᱟ ᱨᱮ ᱦᱮᱱᱟᱜ ᱠᱚ ᱟᱣᱟᱢᱤ ᱞᱤᱜᱽ ᱥᱟᱯᱚᱴᱟᱱ ᱯᱟᱹᱴᱷᱩᱣᱟᱹ ᱜᱟᱶᱛᱟ ᱵᱟᱝᱞᱟᱫᱮᱥ ᱯᱟᱹᱴᱷᱩᱣᱟᱹ ᱞᱤᱜᱽ ᱛᱟᱞᱟᱨᱮ ᱛᱟᱯᱟᱢ ᱛᱮ ᱛᱩᱨᱩᱭ ᱡᱚᱱᱟᱣᱟᱜ ᱜᱚᱡ ᱠᱷᱚᱵᱚᱨ ᱧᱟᱢ ᱟᱠᱟᱱᱟ᱾ ᱜᱷᱟᱹᱞ ᱟᱠᱟᱱᱟ ᱠᱚ 400 ᱡᱚᱱᱟ ᱠᱷᱚᱱ ᱦᱚᱸ ᱡᱟᱹᱥᱛᱤ᱾ ᱥᱮᱪᱮᱫ ᱴᱷᱟᱶ ᱨᱮ ᱨᱟᱹᱠᱷᱤ ᱫᱚᱦᱚ ᱴᱷᱟᱶ ᱢᱮᱱᱮ ᱨᱤᱡᱟᱨᱵᱷᱮᱥᱚᱱ ᱠᱳᱴᱟ ᱤᱫᱤ ᱠᱟᱛᱮ ᱱᱚᱣᱟ ᱛᱟᱯᱟᱢ ᱛᱩᱯᱩᱫ ᱫᱚ ᱢᱮᱱᱛᱮ ᱵᱟᱰᱟᱭ ᱟᱠᱟᱱᱟ᱾ ᱰᱷᱟᱠᱟ ᱥᱟᱶᱛᱮ ᱟᱭᱢᱟ ᱴᱚᱴᱷᱟ ᱨᱮ ᱦᱚᱞᱟ ᱠᱷᱚᱱ ᱨᱟᱹᱜᱟᱹᱣᱟᱱ ᱯᱚᱨᱤᱥᱛᱷᱤᱛᱤ ᱦᱚᱛᱮᱛᱮ ᱵᱟᱝᱞᱟ ᱫᱤᱥᱚᱢ ᱡᱮᱜᱮᱛ ᱵᱤᱨᱫᱟᱹᱜᱟᱲ ᱢᱚᱧᱡᱩᱨᱤ ᱠᱚᱢᱤᱥᱚᱱ ᱫᱚ ᱡᱷᱚᱛᱚᱢ ᱥᱚᱨᱠᱟᱨᱤ ᱟᱨ ᱵᱮᱥᱚᱨᱠᱟᱨᱤ ᱡᱮᱜᱮᱛ ᱵᱤᱨᱫᱟᱹᱜᱟᱲ, ᱢᱮᱰᱤᱠᱮᱞ ᱠᱚᱞᱮᱡᱽ ᱟᱨ ᱥᱟᱱᱟᱢ ᱞᱮᱠᱟᱱ ᱵᱤᱨᱫᱟᱹᱜᱟᱲ ᱠᱚ ᱛᱟᱭᱚᱢ ᱫᱟᱨᱟᱢ ᱦᱩᱠᱩᱢ ᱵᱟᱝ ᱮᱢ ᱦᱟᱹᱵᱤᱡ ᱵᱚᱱᱫᱚ ᱫᱚᱦᱚᱭ ᱨᱮᱭᱟᱜ ᱦᱩᱠᱩᱢᱮ ᱮᱢ ᱟᱠᱟᱫᱟ᱾ ᱢᱮᱱ ᱛᱚᱨᱟ ᱜᱟᱱᱚᱜᱼᱟ, ᱛᱚᱸᱜᱮ ᱡᱩᱞᱟᱭ ᱪᱟᱸᱫᱚ ᱨᱮᱭᱟᱜ ᱯᱳᱭᱞᱳ ᱢᱟᱹᱦᱤᱛ ᱦᱤᱞᱳᱜ ᱠᱷᱚᱱ ᱥᱚᱨᱠᱟᱨᱤ ᱡᱮᱜᱮᱛ ᱵᱤᱨᱫᱟᱹᱜᱟᱲ ᱨᱮᱱ ᱯᱟᱹᱴᱷᱩᱣᱟᱹ ᱠᱚᱫᱚ ᱠᱳᱴᱟ ᱢᱮᱱᱮ ᱨᱟᱹᱠᱷᱤ ᱫᱚᱦᱚ ᱴᱷᱟᱶ ᱤᱫᱤ ᱠᱟᱛᱮ ᱚᱸᱰᱮ ᱠᱚ ᱟᱸᱫᱳᱲᱮᱫ ᱠᱟᱱᱟ᱾ ᱛᱚᱸᱜᱮ ᱥᱮᱨᱢᱟ ᱨᱮᱭᱟᱜ ᱫᱩᱨᱜᱟᱹ ᱯᱩᱡᱟᱹ ᱥᱟᱶ ᱥᱟᱶ ᱡᱩᱫᱟᱹ ᱡᱩᱫᱟᱹ ᱯᱚᱨᱚᱵᱽ ᱠᱚᱨᱮᱱᱟᱜ ᱥᱟᱡᱽ ᱥᱟᱯᱲᱟᱣ ᱤᱫᱤ ᱠᱟᱛᱮ ᱫᱟᱨᱟᱠᱟᱱ ᱵᱟᱞᱮ ᱢᱟᱦᱟ ᱦᱤᱞᱳᱜ ᱠᱳᱞᱠᱟᱛᱟ ᱨᱮᱭᱟᱜ ᱱᱮᱛᱟᱡᱤ ᱤᱱᱰᱳᱨ ᱥᱴᱮᱰᱤᱭᱟᱢ ᱨᱮ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱤᱫ ᱫᱩᱯᱲᱩᱵ ᱨᱮᱭ ᱥᱮᱞᱮᱫᱚᱜᱼᱟ᱾ ᱮᱱ ᱦᱤᱞᱳᱜᱟᱜ ᱚᱱᱟ ᱫᱩᱯᱲᱩᱵ ᱨᱮ ᱯᱩᱞᱤᱥ ᱨᱮᱱ ᱥᱤᱨᱟᱹ ᱚᱯᱷᱤᱥᱟᱨ, ᱫᱚᱢᱠᱚᱲ ᱥᱟᱶᱛᱮ ᱡᱷᱚᱛᱚᱢ ᱰᱤᱯᱟᱨᱴ ᱨᱮᱱ ᱢᱚᱱᱛᱨᱤ ᱟᱨ ᱚᱯᱷᱤᱥᱟᱨ ᱠᱚ ᱥᱟᱶ ᱥᱟᱶ ᱯᱩᱡᱟᱹ ᱠᱚᱢᱤᱴᱤ ᱨᱮᱱ ᱥᱚᱦᱮᱫ ᱟᱨ ᱟᱭᱢᱟ ᱫᱷᱚᱨᱚᱢ ᱨᱮᱱ ᱢᱟᱲᱛᱮ ᱠᱚᱦᱚᱸ ᱚᱸᱰᱮ ᱥᱮᱴᱮᱨ ᱠᱚ ᱛᱟᱦᱮᱸ ᱨᱮᱭᱟᱜ ᱠᱟᱛᱷᱟ ᱢᱮᱱᱟᱜ ᱟᱠᱟᱫᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱯᱚᱱᱚᱛ ᱨᱮᱭᱟᱜ ᱟᱭᱢᱟ ᱫᱚᱯᱛᱚᱨ ᱠᱚᱨᱮᱱᱟᱜ ᱠᱷᱚᱨᱚᱪ ᱠᱚᱢ ᱠᱟᱜ ᱫᱤᱥᱟᱹ ᱟᱹᱡᱟᱹᱲᱤ ᱦᱮᱱᱟᱜ ᱴᱷᱟᱶ ᱠᱚᱨᱮ ᱫᱚ ᱞᱟᱹᱠᱛᱤ ᱢᱟᱪᱷᱟ ᱞᱮᱠᱟ ᱛᱮᱜᱮ ᱮᱠᱮᱱ ᱠᱟᱹᱢᱤᱭᱟᱹᱭ ᱵᱟᱦᱞᱤ ᱠᱚ ᱨᱮᱭᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱯᱚᱱᱚᱛ ᱠᱟᱹᱣᱰᱤ ᱰᱤᱯᱟᱨᱴ ᱯᱟᱦᱴᱟ ᱠᱷᱚᱱ ᱩᱪᱷᱟᱹᱱ ᱢᱤᱫ ᱧᱮᱛᱮᱞ ᱨᱮ ᱱᱟᱜᱟᱨ ᱢᱟᱰᱮᱨ ᱟᱨ ᱦᱚᱲᱢᱚ ᱥᱟᱶᱟᱨ ᱞᱮᱠᱟᱱᱟᱜ ᱵᱤᱵᱷᱟᱜᱽ, ᱡᱟᱦᱟᱸ ᱫᱚ ᱱᱟᱹᱜᱽᱨᱟᱹᱦᱤᱭᱟᱹ ᱠᱚᱣᱟᱜ ᱯᱚᱨᱤᱥᱮᱵᱟ ᱮᱢ ᱥᱟᱞᱟᱜ ᱡᱚᱯᱲᱟᱣ ᱦᱮᱱᱟᱜᱼᱟ, ᱚᱱᱟ ᱠᱚᱨᱮ ᱟᱹᱡᱟᱹᱲᱤ ᱦᱮᱱᱟᱜ ᱟᱱ ᱴᱷᱟᱶ ᱠᱚᱨᱮ ᱫᱚ ᱞᱚᱜᱚᱱ ᱢᱟᱪᱷᱟ ᱠᱟᱹᱢᱤᱭᱟᱹ ᱵᱟᱦᱞᱤ ᱨᱮᱭᱟᱜ ᱠᱟᱛᱷᱟ ᱢᱮᱱ ᱟᱠᱟᱱᱟ᱾ ᱚᱱᱟ ᱥᱟᱶ ᱥᱟᱶ ᱚᱱᱟ ᱱᱳᱴᱤᱥ ᱨᱮ ᱱᱚᱣᱟ ᱦᱚᱸ ᱢᱮᱱ ᱟᱠᱟᱱᱟ ᱡᱮ ᱡᱮᱞᱟ ᱯᱨᱚᱥᱟᱥᱚᱱ ᱟᱨ ᱡᱟᱦᱟᱱ ᱰᱤᱯᱟᱨᱴ ᱵᱟᱠᱷᱨᱟ ᱱᱟᱣᱟᱱ ᱵᱤᱞᱰᱤᱝ ᱛᱮᱭᱟᱨ ᱨᱮᱭᱟᱜ ᱠᱟᱹᱣᱰᱤ ᱫᱚ ᱵᱟᱝ ᱮᱢᱚᱜᱚᱜᱼᱟ᱾ ᱮᱠᱮᱱ ᱢᱟᱨᱮᱱ ᱵᱤᱞᱰᱤᱝ ᱡᱩᱛ ᱟᱹᱨᱩᱭ ᱞᱟᱹᱜᱤᱫ ᱜᱮ ᱠᱟᱹᱣᱰᱤ ᱧᱟᱢ ᱵᱟᱠᱷᱨᱟ ᱠᱟᱹᱣᱰᱤ ᱰᱤᱯᱟᱨᱴ ᱴᱷᱮᱱ ᱯᱷᱟᱭᱤᱞ ᱵᱷᱮᱡᱟ ᱛᱟᱭᱚᱢ ᱚᱱᱟ ᱛᱚᱞᱟᱥ ᱠᱟᱛᱮ ᱧᱮᱞ ᱛᱟᱭᱚᱢ ᱠᱟᱹᱣᱰᱤ ᱫᱚ ᱮᱢᱚᱜᱚᱜᱼᱟ᱾ 2024 ᱥᱟᱞ ᱨᱮ ᱡᱟᱹᱛᱤᱭᱟᱹᱨᱤ ᱢᱟᱪᱮᱫ ᱥᱤᱨᱯᱟᱹ ᱧᱟᱢ ᱞᱟᱹᱜᱤᱫ ᱡᱚᱛᱷᱟᱛ ᱢᱟᱪᱮᱫ ᱠᱚᱫᱚ ᱟᱯᱲᱮ ᱛᱮᱫ ᱛᱮ ᱟᱨᱚᱡᱽ ᱥᱟᱠᱟᱢ ᱚᱱᱞᱟᱭᱤᱱ ᱛᱟᱞᱟᱛᱮ ᱫᱟᱹᱠᱷᱤᱞ ᱨᱮᱭᱟᱜ ᱚᱠᱛᱚ ᱥᱤᱢᱟᱹ ᱫᱟᱨᱟᱠᱟᱱ ᱥᱟᱹᱨᱫᱤ ᱢᱟᱦᱟ ᱦᱟᱹᱵᱤᱡ ᱵᱟᱲᱦᱟᱣ ᱦᱩᱭ ᱟᱠᱟᱱᱟ᱾ ᱱᱚᱣᱟ ᱫᱤᱥᱟᱹ ᱢᱟᱪᱮᱫ ᱠᱚᱫᱚ ᱟᱯᱲᱮᱭᱟᱜ ᱢᱚᱱᱳᱱᱚᱭᱚᱱ ᱥᱟᱠᱟᱢ ᱯᱮᱨᱮᱡ ᱯᱩᱨᱚᱱ ᱥᱟᱹᱛ ᱠᱟᱛᱮ ᱫᱟᱨᱟᱠᱟᱱ 21 ᱡᱩᱞᱟᱭ ᱢᱟᱹᱦᱤᱛ ᱵᱷᱤᱛᱨᱤ ᱛᱮ ᱫᱟᱹᱠᱷᱤᱞ ᱞᱟᱜᱟᱣ ᱟᱠᱚᱣᱟ᱾ ᱠᱮᱱᱫᱨᱤᱭᱚ ᱥᱮᱪᱮᱫ ᱰᱤᱯᱟᱨᱴ ᱯᱟᱦᱴᱟ ᱠᱷᱚᱱ ᱯᱟᱨᱚᱢᱮᱱ ᱡᱩᱱ ᱪᱟᱸᱫᱳ ᱨᱮᱭᱟᱜ 27 ᱢᱟᱹᱦᱤᱛ ᱡᱟᱹᱛᱤᱭᱟᱹᱨᱤ ᱢᱟᱪᱮᱛ ᱥᱤᱨᱯᱟᱹ ᱞᱟᱹᱜᱤᱫ ᱧᱮᱛᱮᱞ ᱢᱮᱱᱮᱫ ᱱᱳᱴᱤᱥ ᱫᱚ ᱩᱪᱷᱟᱹᱱ ᱟᱠᱟᱱᱟ᱾ 50 ᱡᱚᱱᱟ ᱢᱟᱪᱮᱛ ᱯᱮ ᱞᱮᱠᱟᱱᱟᱜ ᱴᱷᱟᱶ ᱨᱮ ᱞᱟᱹᱜᱤᱫ ᱠᱚ ᱵᱟᱪᱷᱟᱣᱚᱜᱼᱟ ᱟᱨ ᱫᱟᱨᱟᱠᱟᱱ ᱥᱮᱯᱴᱮᱢᱵᱚᱨ ᱪᱟᱸᱫᱳ ᱨᱮᱭᱟᱜ 5 ᱢᱟᱹᱦᱤᱛ ᱢᱟᱪᱮᱛ ᱢᱟᱦᱟ ᱦᱤᱞᱳᱜ ᱱᱟᱣᱟ ᱫᱤᱞᱞᱤ ᱨᱮᱭᱟᱜ ᱥᱟᱬᱮᱥ ᱵᱷᱚᱵᱚᱱ ᱨᱮ ᱫᱤᱥᱚᱢ ᱜᱚᱢᱠᱮ ᱡᱟᱹᱛᱤᱭᱟᱹᱨᱤ ᱢᱟᱪᱮᱛ ᱥᱤᱨᱯᱟᱹ ᱫᱚᱭ ᱮᱢ ᱪᱟᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱢᱟᱨᱥᱟᱞ᱾ ᱠᱟᱹᱦᱱᱤ ᱫᱚᱭ ᱞᱟᱹᱭ ᱮᱫᱟ ᱥᱩᱵᱨᱚᱛᱚ ᱵᱟᱥᱠᱮ᱾ ᱵᱟᱹᱵᱩ ᱮᱸᱜᱟᱛ, ᱪᱮᱫᱟᱜ ᱡᱚᱦᱟ ᱪᱟᱯᱚ ᱠᱟᱛᱮᱢ ᱫᱩᱲᱩᱵ ᱟᱠᱟᱱᱟ? ᱪᱮᱫ ᱩᱱᱟᱹᱜ ᱫᱚᱢ ᱜᱩᱱᱤ ᱵᱷᱟᱹᱵᱤᱜ ᱠᱟᱱᱟ? ᱦᱳᱭ, ᱩᱭᱦᱟᱹᱨᱮᱫ ᱜᱤᱭᱟᱹᱧ᱾ ᱢᱟᱥᱮ ᱧᱮᱞ ᱢᱮ, ᱟᱛᱳ ᱨᱮ ᱛᱮᱦᱮᱧ ᱛᱟᱵᱚᱱ ᱵᱟᱦᱟ ᱥᱟᱹᱨᱫᱤ, ᱟᱨ ᱛᱮᱦᱮᱧ ᱞᱮᱠᱟᱱ ᱫᱤᱱ ᱨᱮ ᱚᱱᱠᱟ᱾ ᱦᱳᱭ, ᱛᱮᱦᱮᱧ ᱵᱟᱦᱟ ᱥᱟᱹᱨᱫᱤ ᱦᱚᱛᱮᱡ ᱛᱮᱜᱮ ᱛᱚ ᱩᱱᱟᱹᱜ ᱟᱹᱠᱩᱞ ᱵᱟᱹᱠᱩᱞᱤᱧ ᱟᱴᱠᱟᱨ ᱮᱫᱟ᱾ ᱢᱟᱥᱮ ᱧᱮᱞ ᱢᱮ, ᱵᱟᱹᱵᱩ ᱫᱚ ᱱᱤᱛ ᱦᱚᱸ ᱩᱠᱩᱨᱮ ᱥᱮᱴᱮᱨ ᱞᱮᱱᱟ? ᱢᱟᱫᱷᱮᱨ ᱦᱤᱞᱳᱜ ᱛᱤᱱᱟᱹᱜ ᱠᱟᱛᱮᱧ ᱢᱮᱛᱟᱫᱮᱭᱟ, "ᱮ ᱵᱮᱴᱟ, ᱟᱞᱚᱢ ᱪᱟᱞᱟᱜᱼᱟ, ᱵᱟᱦᱟᱜ ᱠᱟᱱᱟ ᱵᱚᱱ᱾" ᱛᱤᱱᱟᱹᱜ ᱨᱟᱹᱥᱠᱟᱹ ᱥᱟᱞᱟᱜ ᱜᱚᱴᱟ ᱟᱛᱳ ᱨᱮᱱ ᱦᱚᱲ ᱡᱟᱦᱮᱨ ᱠᱚ ᱪᱟᱞᱟᱜᱼᱟ, ᱮᱱᱮᱡ ᱥᱮᱨᱮᱧᱟᱠᱚ, ᱥᱳᱲᱮ ᱠᱚ ᱡᱚᱢᱟ, ᱢᱮᱱᱠᱷᱟᱱ ᱠᱟᱛᱷᱟ ᱜᱮ ᱵᱟᱭ ᱟᱸᱡᱚᱢ ᱞᱮᱫ ᱛᱤᱧᱟ᱾ ᱠᱷᱟᱹᱞᱤᱭ ᱢᱮᱱ ᱠᱮᱫᱟ, "আমার ওসব ভালো লাগে না᱾" ᱚᱱᱟ ᱠᱟᱛᱷᱟ ᱢᱮᱱ ᱢᱮᱱ ᱛᱮᱜᱮ ᱛᱩᱨᱟᱹᱛ ᱛᱷᱩᱞᱤ ᱜᱚᱜ ᱠᱟᱛᱮ ᱚᱰᱚᱠ ᱮᱱᱟ᱾ ᱵᱟᱝᱢᱟ 7 ᱴᱟᱲᱟᱝ ᱨᱮᱭᱟᱜ ᱠᱳᱞᱠᱟᱛᱟ ᱱᱟᱭᱤᱴ ᱵᱟᱥ ᱮ ᱥᱟᱵᱟ᱾ ᱟᱫᱚ ᱚᱠᱟᱛᱮ ᱪᱟᱞᱟᱣ ᱮᱱᱟ? ᱦᱳᱥᱴᱮᱞ᱾ ᱦᱳᱥᱴᱮᱞ ᱥᱮ ᱜᱟᱛᱮ ᱚᱲᱟᱜ? ᱦᱳᱥᱴᱮᱞ ᱜᱮᱛᱚᱭ ᱞᱟᱹᱭ ᱦᱚᱴᱚ ᱠᱟᱫᱟ᱾ ᱟᱫᱚ ᱵᱟᱢ ᱟᱴᱚᱠ ᱫᱟᱲᱮᱭᱟᱫᱮᱭᱟ? ᱢᱟᱥᱮ, ᱛᱤᱱᱟᱹᱜ ᱠᱟᱛᱮᱧ ᱢᱮᱛᱟᱫᱮᱭᱟ, ᱠᱟᱛᱷᱟ ᱜᱮ ᱵᱟᱭ ᱟᱸᱡᱚᱢ ᱞᱮᱫ ᱛᱤᱧᱟ᱾ ᱟᱢ ᱦᱚᱛᱮᱡ ᱛᱮᱜᱮ, ᱟᱢ ᱦᱚᱛᱮᱡ ᱛᱮᱜᱮ ᱜᱤᱫᱽᱨᱟᱹ ᱫᱚ ᱱᱚᱝᱠᱟᱭᱮᱱᱟ᱾ ᱢᱟᱥᱮ, ᱤᱧ ᱫᱚᱧ ᱪᱤᱠᱟᱹ ᱠᱮᱫᱮᱭᱟ? ᱩᱱ ᱫᱤᱱ ᱠᱷᱚᱱᱟᱜ ᱤᱧ ᱡᱟᱦᱟᱱᱟᱜ ᱜᱮ ᱜᱤᱫᱽᱨᱟᱹᱧ ᱢᱮᱛᱟᱭᱟ, ᱢᱟᱱᱟ ᱵᱟᱨᱚᱱᱮᱭᱟ, ᱥᱟᱱᱟᱢ ᱨᱮᱜᱮ ᱟᱢ ᱜᱮ, ᱟᱢ ᱜᱮ ᱞᱟᱦᱟ ᱞᱟᱦᱟᱢ ᱵᱟᱛ ᱠᱟᱹᱴᱤ ᱟᱹᱜᱩ ᱟᱠᱟᱫᱼᱟ᱾ ᱚᱱᱟ ᱦᱚᱛᱮᱡ ᱛᱮᱜᱮ ᱵᱟᱹᱵᱩ ᱫᱚ ᱵᱷᱮᱴᱚᱲ ᱪᱟᱵᱟᱭᱮᱱᱟ᱾ ᱱᱤᱛᱚᱜ ᱠᱟᱹᱣᱞᱟᱹᱣ ᱠᱟᱛᱮ ᱦᱩᱭᱩᱜᱼᱟ? ᱤᱧᱟᱜ ᱠᱟᱛᱷᱟ ᱱᱟᱦᱚᱭ ᱵᱟᱭ ᱟᱸᱡᱚᱢ ᱮᱫᱟ, ᱟᱨ ᱟᱢᱟᱜ ᱠᱟᱛᱷᱟ, ᱟᱢᱟᱜ ᱠᱟᱛᱷᱟ ᱦᱚᱸᱛᱚ ᱩᱠᱩᱨᱮ ᱟᱸᱡᱚᱢ ᱛᱟᱢᱟ? ᱟᱢ ᱦᱚᱛᱮᱡ ᱛᱮᱜᱮ ᱛᱚ ᱦᱟᱱᱮ ᱩᱱᱟᱹᱜ ᱠᱟᱹᱴᱤᱡ ᱠᱷᱚᱱ ᱥᱟᱫ ᱟᱦᱞᱟᱫ ᱛᱮ ᱮᱠᱟᱞ ᱜᱤᱫᱽᱨᱟᱹ ᱫᱚᱢ ᱯᱷᱩᱞᱟᱹᱣ ᱪᱟᱵᱟ ᱟᱠᱟᱫᱮᱭᱟ᱾ ᱱᱤᱛᱚᱜ ᱤᱧ ᱢᱚᱛᱚ ᱫᱩᱥᱟᱹᱣ ᱠᱟᱛᱮ ᱫᱚ ᱵᱟᱝ ᱦᱩᱭᱩᱜ ᱛᱟᱢᱟ ᱜᱚ᱾ ᱟᱢᱟᱜ ᱠᱟᱛᱷᱟ ᱦᱚᱸ ᱩᱭᱦᱟᱹᱨ ᱛᱟᱢ, ᱟᱢ ᱠᱷᱟᱹᱛᱤᱨ ᱛᱮ᱾ ᱱᱚᱝᱠᱟ ᱜᱮ ᱢᱚᱜᱚᱱ ᱟᱨ ᱥᱟᱨᱫᱤ ᱫᱚ ᱟᱹᱠᱤᱱ ᱨᱮᱱ ᱵᱟᱹᱵᱩ ᱤᱫᱤ ᱠᱟᱛᱮ ᱠᱤᱱ ᱨᱚᱜᱚᱲ ᱡᱷᱚᱜᱚᱲᱚᱜᱼᱟ᱾ ᱜᱤᱫᱽᱨᱟᱹ ᱠᱟᱛᱷᱟ ᱵᱟᱭ ᱟᱸᱡᱚᱢ ᱛᱟᱹᱠᱤᱱᱟ᱾ ᱟᱹᱠᱤᱱᱟᱜ ᱡᱟᱦᱟᱱ ᱫᱤᱥ ᱦᱩᱫᱤᱥ ᱥᱮ ᱢᱟᱱᱟ ᱠᱟᱛᱷᱟ ᱚᱠᱟ ᱜᱮ ᱞᱩᱛᱩᱨ ᱨᱮ ᱵᱟᱭ ᱨᱮᱵᱮᱫ ᱡᱚᱝᱟ᱾ ᱟᱨ ᱚᱱᱟ ᱤᱫᱤ ᱠᱟᱛᱮ ᱢᱚᱜᱚᱱ ᱟᱨ ᱥᱟᱨᱫᱤ ᱛᱟᱹᱠᱤᱱ ᱥᱤ ᱯᱩᱨᱩᱥ ᱛᱟᱞᱟᱨᱮ ᱡᱟᱣᱜᱮ ᱠᱟᱛᱷᱟ ᱠᱤᱱ ᱨᱮᱯᱮᱡᱼᱟ᱾ ᱡᱟᱹᱱᱩᱢᱰᱤ ᱟᱛᱳ ᱠᱷᱟᱛᱲᱟ ᱵᱟᱡᱟᱨ ᱠᱷᱚᱱ 5 ᱠᱤᱞᱳᱢᱤᱴᱟᱨ ᱜᱟᱱ ᱦᱩᱭᱩᱜᱼᱟ᱾ ᱯᱟᱹᱦᱤᱞ ᱠᱷᱚᱱ ᱜᱮ ᱚᱱᱟ ᱟᱛᱳ ᱨᱮᱱ ᱦᱚᱲ ᱫᱚ ᱮᱱᱮᱡ ᱥᱮᱨᱮᱧ ᱛᱮᱫᱚ ᱵᱷᱟᱜᱮ ᱜᱮ ᱧᱩᱛᱩᱢ ᱢᱮᱱᱟᱜ ᱛᱟᱠᱚᱣᱟ, ᱢᱮᱱᱠᱷᱟᱱ ᱚᱞᱚᱜ ᱯᱟᱲᱦᱟᱣ ᱛᱮᱫᱚ ᱠᱚ ᱞᱟᱵᱟᱲ ᱧᱚᱜ ᱜᱮᱭᱟ᱾ ᱟᱛᱳ ᱨᱮᱱ ᱜᱤᱫᱟᱹᱨ ᱠᱚᱠᱚ ᱯᱟᱲᱦᱟᱜ ᱠᱟᱱ ᱨᱮᱦᱚᱸ ᱳᱭ ᱴᱟᱭᱮ ᱴᱩᱭᱮ 10 ᱪᱟᱱᱟᱪ ᱦᱟᱹᱵᱤᱡ᱾ ᱚᱱᱟ ᱛᱟᱭᱚᱢ ᱫᱚ ᱟᱭᱢᱟ ᱜᱤᱫᱟᱹᱨ ᱜᱮ, ᱚᱠᱚᱭ ᱠᱚᱫᱚ ᱤᱴᱟᱹ ᱵᱷᱟᱴᱟ, ᱴᱨᱟᱠᱴᱟᱨ ᱰᱨᱟᱭᱵᱷᱟᱨ, ᱱᱮᱛᱟᱨ ᱫᱚ ᱟᱭᱢᱟ ᱜᱤᱫᱟᱹᱨ ᱜᱮ ᱜᱩᱡᱽᱨᱟᱴ ᱠᱟᱹᱢᱤ ᱠᱚ ᱢᱚᱦᱰᱟᱜ ᱠᱟᱱᱟ᱾ ᱚᱱᱟ ᱟᱛᱳ ᱨᱮᱜᱮ ᱢᱚᱜᱚᱱ ᱢᱟᱥᱴᱟᱨᱟᱜ ᱚᱲᱟᱜ᱾ ᱠᱷᱟᱛᱲᱟ ᱢᱟᱨᱟᱝ ᱥᱠᱩᱞ ᱨᱮᱱ ᱢᱟᱪᱮᱫ ᱠᱟᱱᱟᱭ᱾ ᱚᱲᱟᱜ ᱠᱷᱚᱱ ᱜᱮᱭ ᱦᱮᱡ ᱥᱮᱱᱚᱜᱼᱟ᱾ ᱟᱛᱳ ᱦᱚᱲ ᱥᱟᱶ ᱨᱚᱲ ᱜᱟᱞᱢᱟᱨᱟᱣ ᱠᱚᱫᱚ ᱴᱷᱤᱠᱟᱹᱱ ᱜᱮᱛᱟᱭᱟ, ᱢᱮᱱᱠᱷᱟᱱ ᱮᱱᱮᱡ ᱥᱮᱨᱮᱧ ᱟᱠᱷᱲᱟ ᱠᱚᱨᱮ ᱫᱚ ᱛᱤᱥ ᱦᱚᱸ ᱵᱟᱭ ᱥᱮᱞᱮᱫᱚᱜᱼᱟ᱾ ᱟᱨ ᱟᱡ ᱵᱟᱹᱦᱩ ᱦᱚᱸ ᱛᱤᱥ ᱦᱚᱸ ᱵᱟᱭ ᱥᱮᱞᱮᱫ ᱦᱚᱪᱚ ᱟᱭᱟ᱾ ᱟᱨ ᱟᱛᱳ ᱥᱮ ᱥᱟᱶᱛᱟ ᱨᱮᱭᱟᱜ ᱡᱟᱦᱟᱱ ᱜᱟᱞᱢᱟᱨᱟᱣ ᱠᱚᱨᱮ ᱦᱚᱸ ᱫᱚᱢᱮ ᱫᱚ ᱵᱟᱭ ᱫᱩᱲᱩᱵ ᱥᱩᱨ ᱞᱟᱹᱜᱤᱫᱚᱜᱼᱟ᱾ ᱢᱮᱱᱠᱷᱟᱱ ᱴᱟᱠᱟ ᱯᱩᱭᱥᱟᱹ ᱤᱫᱤ ᱠᱟᱛᱮ ᱦᱟᱭᱟᱢ ᱜᱚᱨᱚᱵ ᱫᱚ ᱢᱮᱱᱟᱜ ᱛᱟᱭᱟ᱾ ᱢᱚᱜᱚᱱ ᱫᱚ ᱥᱟᱶᱛᱟ ᱤᱫᱤ ᱠᱟᱛᱮ ᱛᱤᱱᱟᱹᱜ ᱵᱟᱭ ᱩᱭᱦᱟᱹᱨᱟ, ᱚᱱᱟ ᱠᱷᱚᱱ ᱫᱚ ᱟᱭᱟᱜ ᱜᱷᱟᱨᱚᱸᱡᱽ, ᱟᱡ ᱨᱮᱱ ᱵᱟᱹᱦᱩ, ᱜᱤᱫᱟᱹᱨ ᱤᱫᱤ ᱠᱟᱛᱮ ᱫᱚ ᱡᱟᱹᱥᱛᱤᱭ ᱩᱭᱦᱟᱹᱨᱟ᱾ ᱢᱚᱜᱚᱱ ᱵᱟᱹᱦᱩ ᱥᱟᱨᱫᱤᱭᱟᱜ ᱩᱭᱦᱟᱹᱨ ᱵᱷᱟᱵᱽᱱᱟ ᱦᱚᱸ ᱚᱱᱠᱟᱱ ᱜᱮᱛᱟᱭᱟ᱾ ᱟᱛᱳ ᱨᱮᱱ ᱛᱤᱨᱞᱟᱹ ᱠᱚ ᱥᱟᱶ ᱫᱚᱢᱮ ᱫᱚ ᱵᱟᱭ ᱢᱮᱥᱟ ᱞᱟᱹᱜᱤᱫᱚᱜᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱢᱚᱜᱚᱱ ᱟᱨ ᱥᱟᱨᱫᱤ ᱫᱚ ᱵᱟᱱᱟ ᱦᱚᱲ ᱜᱮ ᱦᱤᱥᱟᱹᱞᱤᱭᱟᱹ ᱧᱚᱜ ᱢᱚᱱᱮᱭᱟᱱ ᱦᱚᱲ ᱠᱟᱱᱟ ᱠᱤᱱ᱾ ᱢᱮᱱᱠᱷᱟᱱ ᱟᱹᱠᱤᱱ ᱨᱮᱱ ᱥᱟᱫ ᱨᱮᱱ ᱵᱟᱹᱵᱩ ᱢᱟᱨᱥᱟᱞ ᱵᱷᱟᱜᱮ ᱚᱞᱚᱜ ᱯᱟᱲᱦᱟᱣ ᱥᱮᱬᱟ ᱦᱚᱪᱚ ᱠᱟᱛᱮ ᱰᱟᱠᱛᱟᱨ, ᱤᱧᱡᱤᱱᱤᱭᱟᱨ ᱟᱨ ᱵᱟᱝ ᱞᱟᱹᱴᱩ ᱚᱯᱷᱤᱥᱟᱨ ᱛᱮᱭᱟᱨᱮ ᱨᱮᱭᱟᱜ ᱫᱚ ᱟᱹᱰᱤ ᱠᱩᱨᱩᱢᱩᱴᱩ ᱛᱟᱹᱠᱤᱱ᱾ ᱚᱱᱟᱛᱮ ᱢᱟᱨᱥᱟᱞ ᱫᱚ ᱢᱤᱫ ᱜᱤᱫᱟᱹᱨ ᱠᱷᱚᱱ ᱜᱮ ᱱᱟᱥᱮᱱᱟᱜ ᱵᱷᱮᱜᱟᱨ ᱫᱷᱟᱨᱟ ᱛᱮᱠᱤᱱ ᱦᱟᱨᱟ ᱟᱠᱟᱫᱮᱭᱟ᱾ ᱵᱟᱹᱲᱤᱡᱚᱜ ᱵᱚᱛᱚᱨ ᱛᱮ ᱟᱛᱳ ᱨᱮᱱ ᱜᱤᱫᱟᱹᱨ ᱠᱚ ᱥᱟᱶ ᱦᱚᱸ ᱵᱟᱝᱠᱤᱱ ᱜᱟᱛᱮ ᱦᱚᱪᱚᱣᱟᱭ ᱠᱟᱱ ᱛᱟᱦᱮᱸᱫ᱾ ᱢᱟᱨᱥᱟᱞᱮ ᱦᱟᱨᱟᱭᱮᱱ ᱠᱷᱟᱱ ᱦᱟᱱᱟ ᱫᱩᱨᱜᱟᱯᱩᱨ ᱤᱝᱞᱤᱥ ᱢᱤᱰᱤᱭᱟᱢ ᱥᱠᱩᱞ ᱨᱮᱠᱤᱱ ᱵᱷᱚᱨᱛᱤ ᱠᱮᱫᱮᱭᱟ᱾ ᱚᱸᱰᱮ ᱜᱮ ᱥᱠᱩᱞ ᱵᱷᱤᱛᱤᱨ ᱨᱮ ᱦᱳᱥᱴᱮᱞ ᱛᱟᱠᱚ, ᱟᱭᱳ ᱵᱟᱵᱟ ᱠᱷᱚᱱ ᱥᱟᱦᱟᱨᱮ, ᱟᱛᱳ ᱫᱤᱥᱚᱢ ᱠᱷᱚᱱ ᱟᱹᱰᱤ ᱥᱟᱺᱜᱤᱧ ᱨᱮ᱾ ᱯᱳᱭᱞᱳ ᱥᱮᱫ ᱫᱚ ᱵᱟᱡᱟᱨ ᱛᱟᱞᱟ ᱨᱮᱭᱟᱜ ᱦᱳᱥᱴᱮᱞ ᱡᱤᱭᱚᱱ ᱢᱟᱨᱥᱟᱞ ᱴᱷᱮᱱ ᱫᱚ ᱟᱹᱰᱤ ᱜᱮ ᱟᱠᱩᱴ ᱯᱟᱠᱩᱴ ᱜᱚᱲᱟ ᱨᱮᱱ ᱢᱤᱦᱩ ᱢᱮᱨᱚᱢ ᱞᱮᱠᱟᱭ ᱟᱴᱠᱟᱨᱮᱫ ᱛᱟᱦᱮᱸᱫ᱾ ᱥᱤᱸᱜᱮ ᱢᱟᱦᱟ ᱠᱚᱨᱮ ᱟᱡ ᱟᱭᱳ ᱵᱟᱵᱟ ᱛᱟᱹᱠᱤᱱ ᱠᱤᱱ ᱪᱟᱞᱟᱣ ᱞᱮᱱᱠᱷᱟᱱ ᱚᱲᱟᱜ ᱪᱟᱞᱟᱜ ᱞᱟᱹᱜᱤᱫ ᱫᱚᱢᱮᱭ ᱨᱤᱠᱤᱲ ᱛᱟᱦᱮᱸᱫ᱾ ᱥᱟᱫ ᱨᱮᱱ ᱵᱟᱹᱵᱩ ᱛᱟᱹᱠᱤᱱ ᱠᱷᱚᱱ ᱪᱷᱩᱰᱟᱹᱨ ᱨᱮ ᱛᱟᱦᱮᱸᱱ ᱫᱚ ᱟᱹᱠᱤᱱ ᱴᱷᱮᱱ ᱟᱹᱰᱤ ᱜᱮ ᱟᱸᱡᱷᱟᱴ ᱨᱮᱭᱟᱜ ᱠᱟᱱ ᱨᱮᱦᱚᱸ, ᱩᱱᱠᱤᱱ ᱫᱚ ᱢᱚᱱᱮ ᱢᱩᱨᱩᱠ ᱠᱟᱛᱮ ᱠᱤᱱ ᱥᱟᱦᱟᱣ ᱞᱮᱫᱟ᱾ ᱥᱟᱶᱛᱟ ᱨᱮᱭᱟᱜ ᱮᱱᱮᱡ ᱥᱮᱨᱮᱧ, ᱞᱟᱭᱼᱞᱟᱠᱪᱟᱨ ᱠᱷᱚᱱᱟᱜ ᱦᱚᱸᱠᱤᱱ ᱥᱟᱦᱟ ᱩᱛᱟᱹᱨ ᱞᱮᱫᱮᱭᱟ᱾ ᱥᱟᱱᱛᱟᱲ ᱥᱟᱶᱛᱟ ᱨᱮᱭᱟᱜ ᱥᱤᱢᱟᱹ ᱯᱟᱨᱚᱢ ᱠᱟᱛᱮ ᱪᱷᱟᱹᱛᱤᱠ ᱛᱟᱞᱟ ᱨᱮᱠᱤᱱ ᱫᱚᱦᱚ ᱞᱮᱫᱮᱭᱟ᱾ ᱱᱚᱝᱠᱟ ᱠᱟᱛᱮ 12 ᱥᱮᱨᱢᱟ ᱯᱚᱞᱚᱢᱮᱱᱟ᱾ ᱢᱟᱨᱥᱟᱞ ᱫᱚ ᱤᱝᱞᱤᱥ ᱢᱤᱰᱤᱭᱟᱢ ᱨᱮᱭᱟᱜ 10 ᱪᱟᱱᱟᱪ ᱟᱨ 12 ᱪᱟᱱᱟᱪ ᱨᱮᱭᱟᱜ ᱢᱩᱪᱟᱹᱫ ᱵᱤᱱᱤᱰ ᱠᱤᱱ ᱵᱟᱱᱟᱨ ᱜᱮᱭ ᱯᱟᱥ ᱠᱮᱫᱟ᱾ ᱢᱮᱱᱠᱷᱟᱱ ᱩᱱᱟᱹᱜ ᱵᱷᱟᱹᱜᱤ ᱱᱟᱢᱵᱟᱨ ᱫᱚ ᱵᱟᱭ ᱜᱚᱦᱚᱲ ᱫᱟᱲᱮᱭᱟᱫᱟ᱾ ᱪᱷᱟᱹᱛᱤᱠ ᱛᱟᱞᱟ ᱦᱳᱥᱴᱮᱞ ᱡᱤᱭᱚᱱ ᱨᱮᱭᱟᱜ ᱦᱮᱞᱠᱟᱣ ᱛᱮ ᱦᱟᱨᱟ ᱡᱩᱣᱟᱹᱱ ᱟᱠᱟᱱ ᱢᱟᱨᱥᱟᱞ ᱫᱚ ᱩᱱᱛᱮ ᱟᱹᱰᱤᱭ ᱵᱚᱫᱚᱞ ᱜᱚᱫ ᱟᱠᱟᱱᱟ᱾ ᱢᱟᱨᱥᱟᱞᱟᱜ ᱨᱚᱲ, ᱛᱟᱲᱟᱢ, ᱥᱟᱡᱽ, ᱩᱭᱦᱟᱹᱨ, ᱥᱟᱱᱟᱢᱟᱜ ᱨᱮᱜᱮ ᱚᱠᱟ ᱞᱮᱠᱟ ᱪᱚᱝ ᱮᱠᱮᱱ ᱵᱟᱡᱟᱨ ᱥᱟᱦᱟᱨ ᱨᱮᱭᱟᱜ ᱜᱟᱹᱦᱤᱨ ᱜᱟᱵ᱾ ᱢᱟᱨᱥᱟᱞ ᱟᱫᱚ ᱟᱛᱳ ᱚᱲᱟᱜ ᱫᱚ ᱮᱠᱟᱞ ᱵᱟᱭ ᱠᱩᱥᱤᱭᱟᱜ ᱛᱟᱦᱮᱸᱫ᱾ ᱟᱡ ᱨᱮᱱ ᱟᱭᱳ ᱵᱟᱵᱟ ᱞᱟᱹᱜᱤᱫ ᱦᱚᱸ ᱫᱚᱢᱮ ᱫᱚ ᱢᱚᱱᱮ ᱵᱟᱭ ᱚᱨ ᱛᱟᱭ ᱛᱟᱦᱮᱸᱫ᱾ ᱡᱟᱱᱩᱢᱰᱤ ᱟᱛᱳ ᱨᱮᱫᱚ ᱢᱤᱫ ᱵᱮᱲᱟ ᱦᱚᱸ ᱵᱟᱝ ᱛᱟᱦᱮᱱ ᱥᱟᱱᱟᱭᱮᱭᱟ᱾ ᱢᱟᱨᱥᱟᱞ ᱨᱮᱱ ᱡᱷᱚᱛᱚ ᱠᱷᱚᱱ ᱥᱩᱨ ᱜᱟᱛᱮ ᱠᱤᱱ ᱫᱚ ᱟᱦᱢᱮᱫ ᱠᱷᱟᱱ ᱟᱨ ᱡᱚᱱ ᱯᱷᱨᱟᱱᱥᱤᱥ᱾ ᱫᱩᱨᱜᱟᱯᱩᱨ ᱥᱠᱩᱞ ᱠᱷᱚᱱ ᱯᱟᱥ ᱛᱟᱭᱚᱢ ᱦᱚᱸ ᱢᱤᱫ ᱛᱮ ᱠᱳᱞᱠᱟᱛᱟ ᱠᱚᱞᱮᱡᱽ ᱨᱮᱠᱚ ᱵᱷᱩᱨᱛᱤᱭᱮᱱᱟ᱾ ᱱᱮᱛᱟᱨ ᱦᱚᱸ ᱪᱷᱩᱴᱤ ᱠᱚᱨᱮ ᱫᱚ ᱡᱟᱱᱩᱢᱰᱤ ᱛᱮᱭ ᱦᱮᱡ ᱞᱮᱱ ᱨᱮᱦᱚᱸ ᱢᱤᱫ ᱵᱟᱨ ᱥᱤᱧ ᱛᱟᱦᱮᱸ ᱠᱟᱛᱮ ᱜᱮ ᱜᱟᱛᱮ ᱚᱲᱟᱜ ᱛᱮᱭ ᱪᱟᱞᱟᱜᱼᱟ᱾ ᱟᱡ ᱡᱟᱦᱟᱸᱭ ᱢᱚᱱᱮᱭᱟ ᱚᱱᱟ ᱜᱮᱭ ᱠᱟᱹᱢᱤᱭᱟ᱾ ᱢᱟᱦᱟᱫᱮᱨ ᱦᱤᱞᱳᱜ ᱦᱚᱸ ᱵᱟᱦᱟ ᱩᱢ ᱢᱤᱫ ᱢᱟᱦᱟ ᱢᱟᱲᱟᱝ ᱪᱮᱫ ᱪᱚᱭ ᱢᱚᱱᱮ ᱠᱮᱫ, ᱛᱩᱨᱟᱹᱛ ᱠᱳᱞᱠᱟᱛᱟᱭ ᱪᱟᱞᱟᱣ ᱮᱱᱟ᱾ ᱟᱡ ᱟᱭᱳᱣᱟᱜ ᱢᱟᱱᱟ ᱠᱟᱛᱷᱟ ᱜᱮ ᱵᱟᱭ ᱟᱸᱡᱚᱢ ᱞᱮᱫᱟ᱾ ᱚᱱᱟᱛᱮ ᱦᱚᱞᱟ ᱫᱚ ᱥᱟᱹᱨᱫᱤ ᱜᱮ ᱢᱚᱜᱚᱱᱮ ᱢᱮᱛᱟᱫᱮᱭᱟ, ᱮ ᱜᱚ, ᱫᱮᱱ ᱥᱮ ᱯᱷᱳᱱ, ᱵᱟᱹᱵᱩᱧ ᱯᱷᱳᱱ ᱟᱭᱟ, ᱛᱤᱨᱮ ᱠᱳᱞᱠᱟᱛᱟᱭ ᱛᱤᱭᱳᱜ ᱠᱮᱫᱟ᱾ ᱱᱮ, ᱱᱮ ᱯᱷᱳᱱ ᱟᱭ ᱢᱮ᱾ ᱦᱮᱞᱳ, ᱮ ᱵᱮᱴᱟ, ᱦᱚᱞᱟ ᱛᱤᱨᱮᱢ ᱥᱮᱴᱮᱨ ᱠᱮᱫᱟ? ᱱᱟᱯᱟᱭ ᱛᱮᱜᱮᱢ ᱛᱤᱭᱳᱜ ᱠᱮᱫᱟ ᱛᱚ? হ্যাঁ, সকালে পৌঁছে গেছি। ᱱᱟᱯᱟᱭ ᱛᱮᱜᱮᱢ ᱥᱮᱴᱮᱨ ᱠᱮᱫᱟ ᱛᱚ? আরে বাবা, হ্যাঁ, বললাম তো। ᱮ ᱵᱮᱴᱟ, ᱜᱟᱯᱟ ᱛᱟᱵᱚᱱ ᱵᱟᱦᱟ ᱥᱟᱹᱨᱫᱤ᱾ ᱛᱮᱦᱮᱧ ᱧᱤᱫᱟᱹ ᱜᱮ ᱵᱟᱥ ᱥᱟᱵ ᱢᱮ, ᱮᱱᱠᱷᱟᱱ ᱜᱟᱯᱟ ᱥᱮᱛᱟᱜ ᱮᱢ ᱥᱮᱴᱮᱨ ᱜᱚᱫᱟ, ᱦᱳᱭ ᱥᱮ? আমি তো বলেছি, আমার ওসব ভালো লাগে না। ᱮ ᱵᱮᱴᱟ, ᱚᱱᱠᱟ ᱢᱮᱱ ᱞᱮᱠᱷᱟᱱ ᱫᱚ ᱪᱤᱠᱟᱹᱛᱮ ᱦᱩᱭᱩᱜᱼᱟ? ᱟᱛᱳ ᱨᱮᱱ ᱡᱷᱚᱛᱚ ᱦᱚᱲ ᱡᱟᱦᱮᱨ ᱠᱚ ᱪᱟᱞᱟᱜᱼᱟ, ᱛᱤᱱᱟᱹᱜ ᱠᱚ ᱨᱟᱹᱥᱠᱟᱹᱭᱟ, ᱟᱨ ᱟᱢ ᱫᱚ ᱵᱟᱢ ᱛᱟᱦᱮᱱᱟ? ᱚᱱᱟ ᱫᱚ ᱚᱠᱟ ᱞᱮᱠᱟ? ᱦᱚᱲ ᱠᱚ ᱠᱩᱞᱤ ᱞᱤᱧᱟ ᱵᱟᱵᱟ, ᱪᱮᱫ ᱞᱤᱧ ᱞᱟᱹᱭᱟ? ᱚᱱᱟᱛᱤᱧ ᱢᱮᱛᱟᱢ ᱠᱟᱱᱟ, ᱦᱤᱡᱩᱜ ᱢᱮᱜᱮ, ᱦᱳᱭ ᱥᱮ? ওকে, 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 সময় হলে দেখবো। ᱵᱟᱝ ᱵᱮᱴᱟ, ᱚᱱᱠᱟ ᱫᱚ ᱟᱞᱚᱢ ᱢᱮᱱᱟ᱾ ᱦᱤᱡᱩᱜ ᱢᱮᱜᱮ, ᱦᱤᱡᱩᱜ ᱢᱮᱜᱮ, ᱦᱳᱭ ᱥᱮ? হ্যাঁ, হ্যাঁ, ঠিক আছে, ঠিক আছে, আমি রাখছি, ফোন রাখছি আমি। ᱵᱟᱹᱵᱩ ᱮᱸᱜᱟᱛ, ᱢᱟᱨᱥᱟᱞ ᱫᱚ ᱯᱷᱳᱱ ᱛᱮ ᱪᱮᱫ ᱮ ᱞᱟᱹᱭ ᱠᱮᱫᱟ? ᱦᱤᱡᱩᱜ ᱜᱮᱛᱚᱭ ᱞᱟᱹᱭ ᱠᱮᱫᱟ᱾ ᱟᱪᱪᱷᱟ, ᱴᱷᱤᱠᱟᱹᱱ ᱜᱮᱭᱟ᱾ ᱜᱤᱫᱟᱹᱨ ᱥᱟᱶ ᱨᱚᱯᱚᱲ ᱠᱟᱛᱮ ᱢᱚᱜᱚᱱ ᱟᱨ ᱥᱟᱨᱫᱤᱭᱟᱜ ᱢᱚᱱᱮ ᱫᱚ ᱩᱱ ᱚᱠᱛᱚ ᱱᱟᱥᱮᱱᱟᱜ ᱨᱟᱣᱟᱞ ᱮᱱ ᱛᱟᱹᱠᱤᱱᱟ᱾ ᱮᱱᱦᱚᱸ ᱢᱚᱱᱮᱨᱮ ᱦᱤᱛᱤᱡ ᱫᱚ ᱛᱟᱦᱮᱸ ᱠᱟᱱ ᱛᱟᱹᱠᱤᱱ ᱜᱮᱭᱟ, ᱪᱮᱫᱟᱜ ᱥᱮ ᱟᱹᱠᱤᱱᱟᱜ ᱵᱚᱛᱚᱨ ᱩᱱᱫᱮᱨᱟ ᱞᱮᱠᱟᱜᱮ ᱢᱟᱨᱥᱟᱞ ᱫᱚ ᱯᱟᱞᱮᱱ ᱮᱲᱮ ᱠᱟᱠᱤᱱ ᱠᱟᱱ᱾ ᱵᱟᱦᱟ ᱥᱟᱹᱨᱫᱤ ᱦᱤᱞᱳᱜ ᱨᱮᱭᱟᱜ ᱠᱟᱛᱷᱟ᱾ ᱥᱮᱛᱟᱜ ᱛᱚᱨᱟ ᱠᱷᱚᱱ ᱜᱮ ᱟᱛᱳ ᱵᱮᱲᱦᱟᱭ ᱪᱮᱛᱟᱱ ᱛᱮ ᱯᱷᱟᱹᱜᱩᱱ ᱨᱮᱭᱟᱜ ᱦᱤᱥᱤᱫ ᱦᱚᱭ ᱨᱮ ᱵᱟᱦᱟ ᱥᱮᱨᱮᱧ ᱨᱮᱭᱟᱜ ᱥᱤᱵᱤᱞ ᱥᱚᱲᱚᱢ ᱨᱟᱹᱲ ᱦᱟᱹᱞᱤ ᱦᱟᱹᱲᱭᱟᱹᱨ ᱱᱟᱣᱟ ᱥᱟᱜᱮᱱ ᱫᱟᱨᱮ ᱱᱟᱹᱲᱤ ᱠᱚᱨᱮ ᱛᱟᱹᱠᱤᱡ ᱛᱟᱨᱠᱚᱜ ᱠᱟᱱᱟ᱾ ᱡᱟᱹᱱᱩᱢᱰᱤ ᱟᱛᱳ ᱦᱚᱲ ᱦᱚᱸ ᱵᱟᱦᱟ ᱥᱟᱹᱨᱫᱤ ᱨᱮᱭᱟᱜ ᱨᱟᱹᱥᱠᱟᱹ ᱛᱮᱠᱚ ᱪᱷᱮᱡ ᱵᱮᱡ ᱵᱟᱲᱟᱭ ᱠᱟᱱᱟ᱾ ᱟᱛᱳ ᱨᱮᱱ ᱟᱭᱢᱟ ᱦᱚᱲ ᱜᱮ ᱡᱟᱦᱮᱨ ᱥᱮᱫ ᱠᱚ ᱢᱚᱦᱰᱟ ᱜᱚᱫ ᱟᱠᱟᱱᱟ᱾ ᱟᱛᱳ ᱨᱮᱭᱟᱜ ᱵᱟᱦᱟ ᱯᱚᱨᱚᱵᱽ᱾ ᱢᱚᱜᱚᱱ ᱟᱨ ᱥᱟᱨᱫᱤ ᱛᱟᱹᱠᱤᱱ ᱢᱟᱛᱚ ᱡᱟᱦᱮᱨ ᱪᱟᱞᱟᱣ ᱛᱮᱜᱮ ᱦᱩᱭᱩᱜ ᱛᱟᱹᱠᱤᱱᱟ᱾ ᱚᱱᱟᱛᱮ ᱦᱟᱱᱮ ᱮᱱᱟᱝ ᱠᱷᱚᱱ ᱠᱤᱱ ᱥᱟᱹᱛᱚᱜ ᱠᱟᱱᱟ᱾ ᱢᱮᱱᱠᱷᱟᱱ ᱢᱟᱨᱥᱟᱞ ᱠᱚᱭᱚᱜ ᱦᱚᱨ ᱨᱮ ᱢᱮᱱᱟᱜ ᱠᱤᱱᱟ᱾ ᱢᱟᱦᱟᱫᱮᱨ ᱦᱤᱞᱳᱜ ᱠᱳᱞᱠᱟᱛᱟᱭ ᱪᱟᱞᱟᱣ ᱟᱠᱟᱱᱟ᱾ ᱦᱚᱞᱟ ᱦᱚᱸ ᱯᱷᱳᱱ ᱛᱮᱭ ᱢᱮᱛᱟᱫ ᱠᱤᱱᱟ ᱵᱟᱝᱢᱟ ᱛᱮᱦᱮᱧᱮ ᱦᱤᱡᱩᱜᱼᱟ᱾ ᱢᱮᱱᱠᱷᱟᱱ ᱛᱤᱠᱤᱱ ᱟᱹᱪᱩᱨᱮᱱ ᱨᱮᱦᱚᱸ ᱵᱟᱭ ᱥᱮᱴᱮᱨ ᱞᱮᱱᱟ᱾ ᱦᱟᱱᱮ ᱥᱮᱛᱟᱜ ᱠᱷᱚᱱ ᱠᱚᱭᱚᱜ ᱦᱚᱨ ᱨᱮ ᱢᱮᱱᱟᱜ ᱠᱤᱱᱟ᱾ ᱟᱹᱰᱤ ᱫᱷᱟᱣ ᱠᱤᱱ ᱯᱷᱳᱱ ᱞᱮᱜᱟ ᱠᱮᱫᱟ᱾ ᱠᱷᱟᱹᱞᱤ ᱥᱩᱭᱤᱪ ᱚᱯᱷ ᱜᱮᱭ ᱞᱟᱹᱭ ᱮᱫᱟ᱾ ᱚᱱᱟᱛᱮ ᱢᱚᱜᱚᱱ ᱟᱨ ᱥᱟᱨᱫᱤ ᱫᱚ ᱪᱤᱱᱛᱟᱹ ᱛᱮᱠᱤᱱ ᱠᱟᱹᱨᱤᱜᱷᱟᱢ ᱟᱠᱟᱱᱟ᱾ ᱟᱹᱰᱤ ᱞᱮᱠᱟᱱ ᱦᱤᱫᱤᱡ, ᱵᱚᱛᱚᱨ, ᱠᱩᱠᱞᱤ ᱜᱩᱨᱞᱟᱹᱣ ᱟᱹᱪᱩᱨ ᱟᱹᱠᱤᱱ ᱠᱟᱱᱟ᱾ ᱮ ᱜᱚ, ᱵᱟᱹᱵᱩᱣᱟᱜ ᱯᱷᱳᱱ ᱢᱟᱛᱚ ᱥᱩᱭᱤᱪ ᱚᱯᱷ ᱜᱮ ᱞᱟᱹᱭᱮᱫ᱾ ᱪᱮᱫ ᱞᱟᱝ ᱪᱤᱠᱟᱹᱭᱟ? ᱚᱱᱟ ᱜᱮᱛᱚ ᱟᱹᱰᱤ ᱵᱷᱟᱹᱵᱤᱛ ᱨᱮᱭᱟᱜ ᱠᱟᱛᱷᱟ᱾ ᱮ ᱜᱚ, ᱩᱱ ᱫᱟᱨᱟ ᱵᱟᱹᱵᱩ ᱢᱟᱛᱚ ᱛᱤᱥ ᱦᱚᱸ ᱯᱷᱳᱱ ᱫᱚ ᱵᱟᱭ ᱥᱩᱭᱤᱪ ᱚᱯᱷ ᱜᱮᱭᱟ, ᱢᱮᱱᱠᱷᱟᱱ ᱛᱮᱦᱮᱧ ᱫᱚ ᱪᱮᱫᱟᱜ ᱮ ᱚᱯᱷ ᱟᱠᱟᱫᱟ? ᱟᱪᱪᱷᱟ, ᱵᱟᱹᱵᱩ ᱨᱮᱱ ᱡᱟᱦᱟᱸᱭ ᱜᱟᱛᱮ ᱠᱚᱣᱟᱜ ᱯᱷᱳᱱ ᱱᱚᱢᱵᱚᱨ ᱵᱟᱹᱱᱩᱜᱼᱟ? ᱦᱳᱭ, ᱵᱟᱹᱵᱩ ᱢᱟᱛᱚ ᱩᱱᱤ ᱟᱦᱢᱮᱫ ᱟᱨ ᱯᱷᱨᱟᱱᱥᱤᱥ ᱥᱟᱶᱜᱮ ᱫᱚᱢᱮᱭ ᱜᱟᱛᱮᱜᱼᱟ᱾ ᱵᱟᱝ ᱫᱚ ᱩᱱᱤ ᱟᱦᱢᱮᱫ ᱠᱷᱟᱱᱟᱜ ᱱᱚᱢᱵᱚᱨ ᱫᱚ ᱢᱮᱱᱟᱜ ᱞᱮᱠᱟᱧ ᱫᱤᱥᱟᱹᱭᱮᱫᱟ᱾ ᱢᱤᱫ ᱫᱷᱟᱣ ᱩᱱᱤᱭᱟᱜ ᱯᱷᱳᱱ ᱛᱮ ᱵᱟᱹᱵᱩᱭ ᱯᱷᱳᱱ ᱞᱮᱫᱟ᱾ ᱦᱟᱯᱮᱥᱮ, ᱦᱟᱯᱮᱥᱮᱧ ᱧᱮᱞ ᱞᱮᱜᱮ᱾ ᱮᱜᱳ, ᱮᱜᱳ, ᱱᱚᱜᱼᱚᱭ, ᱱᱚᱜᱼᱚᱭ, ᱟᱦᱢᱮᱫᱟᱜ ᱱᱟᱢᱵᱟᱨᱤᱧ ᱧᱟᱢ ᱟᱠᱟᱫᱟ᱾ ᱢᱟᱥᱮ, ᱢᱟᱥᱮ ᱞᱟᱜᱟᱣ ᱞᱟᱜᱟᱭ ᱢᱮ᱾ ᱫᱮ, ᱫᱮ, ᱩᱱᱤ ᱯᱷᱳᱱ ᱞᱮᱜᱮ᱾ ᱦᱮᱞᱳ᱾ ᱦᱮᱞᱳ, ᱟᱦᱢᱮᱫ? ᱟᱦᱢᱮᱫ? हेलो, कौन है आप? किसको चाहिए? হ্যালো আহমেদ, হ্যালো আহমেদ, হাম না ওই মার্শালের বাবা বলতা হ্যায়। हाँ, बोलिए अंकल। বলছি, মার্শাল কাহা গেল? ফোনে নাহি মিলতা, সুইচ অফ বলতা হ্যায়। अंकल, वो तो कल घर चला गया। হ্যাঁ? কিন্তু ও ঘর নেহি আয়া। लेकिन वो तो ऐसे बोल के कल शाम को हॉस्टल से निकला। হ্যাঁ? ठीक है, देखिए, हम भी ढूंढ के देखते हैं। ᱮᱜᱳ, ᱵᱟᱹᱵᱩ ᱫᱚ ᱛᱟᱦᱞᱮ ᱚᱠᱟᱭᱮᱱᱟᱭ? ᱚᱱᱟᱜᱮ ᱤᱧ ᱪᱤᱱᱛᱟᱹᱭᱮᱫᱟ, ᱪᱮᱫ ᱞᱟᱝ ᱪᱤᱠᱟᱹᱭᱟ? ᱚᱠᱟ ᱨᱮᱞᱟᱝ ᱯᱟᱸᱡᱟᱭᱮᱭᱟ? ᱦᱟᱭ ᱪᱟᱸᱫᱚ ᱵᱚᱸᱜᱟ, ᱦᱟᱭ ᱪᱟᱸᱫᱚ ᱵᱚᱸᱜᱟ᱾ ᱦᱟᱭ ᱪᱟᱸᱫᱚ ᱵᱚᱸᱜᱟ, ᱜᱤᱫᱽᱨᱟᱹ ᱫᱚᱢ ᱚᱠᱟ ᱠᱮᱫᱮ ᱛᱤᱧᱟ? ᱱᱚᱝᱠᱟᱱ ᱦᱟᱞᱚᱛ ᱨᱮ ᱢᱚᱜᱚᱱ ᱟᱨ ᱥᱟᱨᱫᱤ ᱫᱚ ᱟᱹᱰᱤ ᱜᱮ ᱵᱷᱟᱹᱵᱤᱛ ᱨᱮᱠᱤᱱ ᱯᱟᱲᱟᱣ ᱟᱠᱟᱱᱟ᱾ ᱪᱮᱫ ᱠᱤᱱ ᱪᱤᱠᱟᱹᱭᱟ, ᱪᱤᱱᱛᱟᱹ ᱛᱮᱜᱮ ᱵᱟᱝᱠᱤᱱ ᱧᱟᱢ ᱮᱫᱟ᱾ ᱢᱟᱨᱥᱟᱞ ᱛᱟᱺᱜᱤ ᱛᱮᱜᱮ ᱡᱟᱦᱮᱨ ᱦᱚᱸᱛᱚ ᱵᱟᱝᱠᱤᱱ ᱪᱟᱞᱟᱣ ᱫᱟᱲᱮᱭᱟᱫᱟ᱾ ᱢᱟᱨᱥᱟᱞ ᱚᱠᱟ ᱨᱮᱠᱤᱱ ᱯᱟᱸᱡᱟᱭᱮᱭᱟ, ᱚᱱᱟ ᱠᱚᱜᱮ ᱠᱤᱱ ᱜᱩᱱᱤ ᱵᱷᱟᱹᱵᱤᱜ ᱠᱟᱱᱟ᱾ ᱩᱱ ᱚᱠᱛᱚ ᱟᱪᱠᱟ ᱜᱮ ᱢᱚᱜᱚᱱᱟᱜ ᱯᱷᱳᱱ ᱥᱟᱰᱮᱭᱮᱱᱟ᱾ ᱮ ᱜᱚ, ᱮ ᱜᱚ, ᱚᱠᱚᱭ ᱠᱚ ᱯᱷᱳᱱ ᱮᱫᱟ? ᱵᱟᱹᱵᱩ ᱠᱟᱱᱟᱭ ᱡᱟᱹᱱᱤᱡ᱾ ᱢᱟᱥᱮ, ᱢᱟᱥᱮ ᱧᱮᱞ ᱢᱮ᱾ ᱦᱮᱸ, ᱦᱳᱭ, ᱧᱮᱞ ᱫᱟᱹᱧ, ᱧᱮᱞ ᱫᱟᱹᱧ᱾ ᱱᱟᱣᱟ ᱱᱟᱢᱵᱟᱨ᱾ ᱚᱠᱚᱭ ᱠᱟᱱᱟᱭ ᱵᱷᱟᱞᱟ? ᱦᱮᱞᱳ, ᱚᱠᱚᱭ ᱯᱮ ᱢᱮᱱ ᱮᱫᱟ? ᱦᱮᱞᱳ, ᱞᱟᱞᱵᱟᱡᱟᱨ ᱛᱷᱟᱱᱟ ᱠᱷᱚᱱ ᱤᱱᱥᱯᱮᱠᱴᱚᱨ ᱠᱮ ᱟᱨ ᱠᱤᱥᱠᱩᱧ ᱯᱷᱳᱱ ᱮᱫᱟ᱾ ᱛᱷᱟᱱᱟ ᱠᱷᱚᱱᱟᱜ? ᱚ, ᱪᱮᱫᱟᱜ? ᱪᱤᱠᱟᱹᱭᱮᱱ ᱛᱮ? ᱢᱟᱨᱥᱟᱞ ᱫᱚ ᱟᱢᱨᱮᱱ ᱜᱤᱫᱽᱨᱟᱹ? ᱦᱳᱭ, ᱢᱟᱨᱥᱟᱞ ᱫᱚ ᱤᱧ ᱨᱮᱱ ᱜᱤᱫᱽᱨᱟᱹ ᱠᱟᱱᱟᱭ᱾ ᱟᱫᱚ ᱪᱮᱫᱟᱜ, ᱪᱮᱫᱟᱜ? ᱛᱮᱦᱮᱧ ᱪᱟᱞᱟᱣᱮᱱ ᱧᱤᱫᱟᱹ GTO ᱫᱷᱟᱨᱮ ᱨᱮ ᱟᱨ ᱢᱤᱫᱴᱟᱝ ᱵᱟᱥ ᱥᱩᱨ ᱨᱮ ᱵᱩᱞ ᱠᱟᱛᱮ ᱵᱷᱤᱸᱫᱟᱹᱲ ᱟᱠᱟᱱ ᱦᱟᱞᱚᱛ ᱨᱮᱞᱮ ᱧᱟᱢ ᱠᱮᱫᱮᱭᱟ᱾ ᱟᱹᱰᱤ ᱡᱟᱹᱥᱛᱤ ᱵᱩᱞ ᱟᱠᱟᱱ ᱛᱮ ᱫᱤᱥᱟᱹ ᱠᱚᱫᱚ ᱵᱟᱹᱱᱩᱜ ᱛᱟᱭᱟ᱾ ᱟᱫᱚ ᱱᱤᱛ ᱫᱚ ᱚᱠᱟᱨᱮ ᱢᱮᱱᱟᱭ ᱛᱤᱧᱟ ᱜᱤᱫᱟᱹᱨ ᱛᱤᱧ? ᱩᱱᱤᱭᱟᱜ ᱵᱟᱹᱲᱤᱡ ᱦᱟᱞᱚᱛ ᱧᱮᱞ ᱠᱟᱛᱮ ᱟᱞᱮ ᱫᱚ ᱛᱩᱨᱟᱱᱛ PG ᱦᱟᱥᱯᱟᱛᱟᱞ ᱨᱮᱞᱮ ᱵᱷᱚᱨᱛᱤ ᱟᱠᱟᱫᱮᱭᱟ᱾ ᱩᱱᱤᱭᱟᱜ ᱵᱮᱜᱽ ᱨᱮ ᱢᱤᱫᱴᱟᱝ ᱰᱟᱭᱨᱤ ᱛᱟᱦᱮᱸ ᱠᱟᱱᱟ, ᱚᱱᱟᱨᱮ ᱯᱷᱳᱱ ᱱᱚᱢᱵᱚᱨ ᱫᱚᱞᱮ ᱧᱟᱢ ᱠᱮᱫᱟ᱾ ᱟᱨ ᱰᱟᱭᱨᱤ ᱵᱷᱤᱛᱨᱤ ᱨᱮ ᱢᱤᱫᱴᱟᱝ ᱠᱩᱲᱤ ᱜᱤᱫᱽᱨᱟᱹᱣᱟᱜ ᱯᱷᱳᱴᱳ ᱦᱚᱸᱞᱮ ᱧᱟᱢ ᱟᱠᱟᱫᱟ᱾ ᱱᱚᱣᱟ ᱫᱚ ᱛᱚᱫᱚᱱᱛᱚ ᱠᱟᱛᱮ ᱞᱮ ᱧᱮᱞᱟ ᱪᱮᱫ ᱞᱮᱠᱟᱱ ᱠᱮᱥ ᱠᱟᱱᱟ᱾ ᱟᱯᱮ ᱫᱚ ᱞᱚᱜᱚᱱ ᱦᱟᱥᱯᱟᱛᱟᱞ ᱦᱮᱡ ᱠᱟᱛᱮ ᱤᱫᱤᱭᱮᱯᱮ᱾ ᱦᱳᱭ ᱜᱚᱢᱠᱮ᱾ ᱟᱫᱚ ᱮᱠᱟᱞ ᱵᱟᱝ ᱵᱤᱞᱚᱢ ᱠᱟᱛᱮ ᱢᱚᱜᱚᱱ ᱟᱨ ᱥᱟᱨᱫᱤ ᱫᱚ ᱥᱟᱹᱛ ᱠᱟᱛᱮ ᱛᱩᱨᱟᱹᱛ ᱠᱷᱟᱛᱲᱟ ᱵᱟᱡᱟᱨ ᱠᱤᱱ ᱢᱚᱦᱰᱟᱭᱮᱱᱟ᱾ ᱚᱸᱰᱮ ᱜᱮ ᱠᱳᱞᱠᱟᱛᱟ ᱵᱟᱥ ᱨᱮᱠᱤᱱ ᱫᱮᱡᱚᱜᱼᱟ᱾ ᱩᱱᱟᱹᱜ ᱡᱚᱛᱚᱱ ᱠᱟᱛᱮ ᱢᱤᱫ ᱜᱤᱫᱟᱹᱨ ᱠᱷᱚᱱ ᱠᱤᱱ ᱦᱟᱨᱟ ᱠᱮᱫᱮᱭᱟ ᱟᱨ ᱛᱮᱦᱮᱧ ᱢᱟᱨᱥᱟᱞ ᱫᱚ ᱠᱚᱞᱮᱡᱽ ᱨᱮ ᱯᱟᱲᱦᱟᱣ ᱪᱟᱞᱟᱣ ᱠᱟᱛᱮ ᱯᱟᱹᱣᱨᱟᱹ ᱧᱩᱭ ᱥᱮᱬᱟ ᱠᱮᱫᱟ᱾ ᱟᱹᱠᱤᱱᱟᱜ ᱟᱹᱰᱤ ᱢᱟᱨᱟᱝ ᱠᱩᱠᱢᱩ ᱛᱟᱦᱮᱸ ᱠᱟᱱᱟ, ᱢᱟᱨᱥᱟᱞ ᱫᱚ ᱡᱟᱦᱟᱸ ᱞᱮᱠᱟᱛᱮ ᱰᱟᱠᱛᱟᱨ ᱠᱤᱱ ᱵᱮᱱᱟᱣ ᱮ ᱜᱮᱭᱟ᱾ ᱵᱟᱥ ᱢᱳᱲ ᱨᱮ ᱛᱤᱸᱜᱩ ᱠᱟᱛᱮ ᱜᱮ ᱵᱟᱱᱟ ᱦᱚᱲ ᱜᱮ ᱚᱱᱟ ᱜᱮᱠᱤᱱ ᱵᱷᱟᱵᱽᱱᱟᱜ ᱠᱟᱱᱟ᱾ ᱜᱤᱫᱽᱨᱟᱹᱣᱟᱜ ᱦᱟᱞᱚᱛ ᱫᱚᱢ ᱟᱸᱡᱚᱢ ᱠᱮᱫᱟ? ᱰᱟᱠᱛᱟᱨ ᱱᱟᱭ ᱤᱧᱡᱤᱱᱤᱭᱟᱨ᱾ ᱢᱟᱛᱟᱞ, ᱢᱟᱛᱟᱞᱮ ᱵᱮᱱᱟᱣ ᱮᱱᱟ᱾ ᱟᱢ ᱦᱚᱛᱮᱡ ᱛᱮᱜᱮ ᱛᱚ, ᱟᱢ ᱜᱮᱛᱚ ᱱᱩᱱᱟᱹᱜ ᱴᱟᱠᱟ ᱯᱩᱭᱥᱟᱹ ᱪᱩᱯᱩᱫ ᱟᱭ ᱛᱟᱦᱮᱸᱫ᱾ ᱟᱢᱟᱜ ᱠᱤᱥᱟᱹᱬ ᱜᱚᱨᱚᱵ ᱛᱮᱜᱮ ᱜᱤᱫᱽᱨᱟᱹ ᱫᱚᱭ ᱱᱚᱝᱠᱟᱭᱮᱱᱟ ᱜᱚ᱾ ᱥᱟᱱᱛᱟᱲ ᱜᱤᱫᱽᱨᱟᱹ ᱥᱟᱶ ᱵᱟᱢ ᱜᱟᱛᱮ ᱦᱚᱪᱚ ᱟᱭᱟ᱾ ᱟᱵᱚᱣᱟᱜ ᱞᱟᱠᱪᱟᱨ ᱟᱠᱷᱲᱟ ᱠᱚᱨᱮ ᱛᱤᱥ ᱦᱚᱸ ᱵᱟᱢ ᱪᱟᱞᱟᱣ ᱦᱚᱪᱚ ᱟᱭᱟ᱾ ᱫᱩᱨᱜᱟᱹᱯᱩᱨ ᱨᱮᱢ ᱵᱷᱚᱨᱛᱤ ᱜᱤᱰᱤ ᱠᱮᱫᱮᱭᱟ᱾ ᱠᱷᱟᱹᱞᱤ ᱢᱮᱱᱮᱫ ᱛᱟᱦᱮᱸᱫ, ᱟᱵᱚ ᱥᱟᱶᱛᱟ ᱨᱮᱭᱟᱜ ᱦᱮᱲᱟ ᱜᱷᱮᱥᱟ ᱨᱮ ᱡᱟᱹᱥᱛᱤ ᱫᱚᱦᱚ ᱞᱮᱠᱷᱟᱱ ᱜᱤᱫᱽᱨᱟᱹᱭ ᱵᱟᱹᱲᱤᱡᱚᱜᱼᱟ᱾ ᱟᱨ ᱛᱮᱦᱮᱧ ᱫᱚ ᱪᱮᱫ ᱦᱩᱭᱮᱱᱟ ᱜᱚ? ᱛᱮᱦᱮᱧ ᱫᱚ ᱪᱮᱫ ᱦᱩᱭᱮᱱᱟ? ᱱᱤᱛᱚᱜ ᱤᱧ ᱢᱚᱛᱚ ᱫᱩᱥᱟᱹᱣ ᱠᱟᱛᱮ ᱫᱚ ᱵᱟᱝ ᱦᱩᱭᱩᱜᱼᱟ᱾ ᱟᱢᱟᱜ ᱠᱟᱛᱷᱟ ᱫᱤᱥᱟᱹᱭ ᱛᱟᱢ᱾ ᱵᱟᱹᱵᱩ ᱠᱟᱹᱴᱤᱡ ᱛᱟᱦᱮᱱ ᱨᱮ ᱟᱛᱳ ᱨᱮᱱ ᱜᱤᱫᱽᱨᱟᱹ ᱠᱚ ᱥᱟᱶ ᱠᱩᱞᱦᱤ ᱨᱮ ᱠᱷᱮᱞᱳᱜ ᱚᱠᱛᱚ ᱪᱩᱲᱮ ᱢᱟᱨᱮ ᱨᱟᱛ ᱵᱟᱫᱮᱢ ᱚᱨ ᱟᱹᱜᱩᱭᱮᱫ ᱠᱟᱱ ᱛᱟᱦᱮᱸᱫ᱾ ᱢᱤᱫ ᱜᱤᱫᱽᱨᱟᱹ ᱠᱷᱚᱱ ᱥᱟᱱᱛᱟᱲ ᱥᱟᱶᱛᱟ ᱨᱮᱭᱟᱜ ᱦᱚᱭ ᱫᱚ ᱦᱚᱲᱢᱚ ᱨᱮ ᱵᱟᱝ ᱜᱮ ᱡᱷᱟᱜ ᱟᱫᱮᱭᱟ᱾ ᱵᱟᱝ, ᱵᱟᱝ, ᱚᱱᱟ ᱠᱷᱟᱹᱛᱤᱨ ᱫᱚ ᱵᱟᱝ᱾ ᱦᱳᱥᱴᱮᱞ ᱨᱮ ᱫᱤᱠᱩ ᱛᱟᱞᱟᱨᱮ ᱛᱟᱦᱮᱱ ᱛᱮᱜᱮ ᱚᱱᱠᱟᱭᱮᱱᱟ᱾ ᱟᱢᱜᱮ ᱤᱝᱞᱤᱥ ᱢᱤᱰᱤᱭᱟᱢ ᱨᱮ ᱜᱤᱫᱽᱨᱟᱹ ᱯᱟᱲᱦᱟᱣ ᱮ ᱨᱮᱭᱟᱜ ᱫᱚᱢᱮ ᱥᱚᱠ ᱛᱟᱢ᱾ ᱥᱚᱠ ᱯᱩᱨᱟᱹᱣᱮᱱ ᱛᱟᱢᱟ ᱛᱚ? ᱚ, ᱱᱚᱣᱟ ᱠᱚᱨᱮ ᱯᱟᱲᱦᱟᱣ ᱠᱟᱛᱮ ᱜᱮ ᱠᱚᱛᱚ ᱦᱚᱲ ᱨᱮᱱ ᱜᱤᱫᱽᱨᱟᱹ ᱞᱟᱹᱴᱩ ᱞᱟᱹᱴᱩ ᱰᱟᱠᱛᱟᱨ, ᱤᱧᱡᱤᱱᱤᱭᱟᱨ ᱠᱚ ᱵᱮᱱᱟᱜ ᱠᱟᱱᱟ᱾ ᱟᱨᱦᱚᱸ ᱱᱮᱛᱟᱨ ᱢᱟᱛᱚ ᱥᱟᱱᱛᱟᱲᱤ ᱢᱤᱰᱤᱭᱟᱢ ᱨᱮ ᱯᱟᱲᱦᱟᱣ ᱠᱟᱛᱮ ᱦᱚᱸ ᱛᱤᱱᱟᱹᱜ ᱢᱟᱪᱮᱫ, ᱯᱨᱚᱯᱷᱮᱥᱟᱨ ᱠᱚ ᱵᱮᱱᱟᱜ ᱠᱟᱱᱟ᱾ ᱜᱤᱫᱽᱨᱟᱹ ᱢᱟᱛᱚ ᱟᱭᱳ ᱟᱲᱟᱝ ᱵᱟᱢ ᱥᱮᱬᱟ ᱦᱚᱪᱚ ᱫᱟᱲᱮᱭᱟᱫᱮᱭᱟ᱾ ᱤᱧ ᱵᱟᱹᱧ ᱫᱟᱲᱮᱭᱟᱫᱮ ᱠᱷᱟᱱ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱢᱤᱫ ᱜᱤᱫᱽᱨᱟᱹ ᱠᱷᱚᱱ ᱵᱟᱹᱵᱩ ᱫᱚ ᱥᱟᱨᱟ ᱜᱷᱟᱹᱲᱤ ᱫᱤᱠᱩ ᱛᱮᱜᱮᱢ ᱨᱚᱲᱟᱭ ᱛᱟᱦᱮᱸᱫ᱾ ᱦᱩᱥ ᱢᱮᱱᱟᱜ ᱛᱟᱢᱟ? ᱤᱧ ᱜᱮᱢ ᱫᱩᱥᱟᱹᱣᱤᱧ ᱠᱟᱱᱟ᱾ ᱤᱧ ᱫᱚ ᱛᱤᱱ ᱜᱷᱟᱹᱲᱤᱡ ᱚᱲᱟᱜ ᱨᱤᱧ ᱛᱟᱦᱮᱱ ᱛᱟᱦᱮᱸᱫ᱾ ᱟᱭᱳ ᱴᱷᱮᱱ ᱠᱷᱚᱱ ᱜᱮ ᱜᱤᱫᱽᱨᱟᱹ ᱫᱚ ᱯᱳᱭᱞᱳ ᱡᱟᱱᱟᱢ ᱟᱲᱟᱝ ᱠᱚ ᱥᱮᱬᱟᱭᱟ᱾ ᱢᱤᱫ ᱟᱭᱳ ᱡᱩᱫᱤ ᱡᱚᱛᱷᱟᱛ ᱥᱤᱠᱷᱱᱟᱹᱛ ᱛᱟᱦᱮᱱ ᱛᱟᱭᱟ, ᱢᱤᱫ ᱟᱭᱳ ᱡᱩᱫᱤ ᱥᱟᱱᱟᱢ ᱥᱮᱫ ᱛᱮ ᱪᱮᱸᱜᱷᱟᱭ, ᱮᱸᱰᱮᱠᱷᱟᱱ ᱩᱱᱤ ᱨᱮᱱ ᱜᱤᱫᱽᱨᱟᱹ ᱫᱚᱭ ᱪᱮᱴᱷᱟᱜ ᱜᱮᱭᱟ᱾ ᱦᱮᱸ, ᱚᱠᱛᱚ ᱛᱟᱦᱮᱱ ᱛᱮ ᱛᱤᱥ ᱦᱚᱸ ᱵᱟᱢ ᱵᱩᱡᱷᱟᱹᱣ ᱟᱠᱟᱫᱤᱧᱟ᱾ ᱟᱨ ᱱᱤᱛᱚᱜ ᱫᱟᱜ ᱟᱹᱛᱩ ᱯᱟᱨᱚᱢ ᱠᱟᱛᱮ ᱛᱟᱭᱚᱢ ᱥᱮᱫ ᱛᱮ ᱟᱲᱮ ᱠᱟᱛᱮ ᱪᱮᱫ ᱦᱩᱭᱩᱜᱼᱟ? ᱦᱟᱱᱮ, ᱦᱟᱱᱮ, ᱦᱟᱱᱮ ᱵᱟᱥ ᱦᱤᱡᱩᱜ ᱠᱟᱱᱟ᱾ ᱟᱨᱮ, ᱪᱚᱞᱚ, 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 ᱛᱷᱩᱞᱤ ᱜᱚᱜ ᱢᱮ, ᱛᱷᱩᱞᱤ ᱜᱚᱜ ᱢᱮ᱾ ᱪᱚᱞᱚ, ᱪᱚᱞᱚ᱾ ᱟᱨᱮ, ᱟᱨᱮ, ᱵᱮᱥ ᱴᱷᱤᱠ᱾ ᱪᱚᱞᱚ, ᱪᱚᱞᱚ, ᱪᱚᱞᱚ᱾ ᱵᱟᱥ ᱥᱤᱴ ᱨᱮ ᱫᱩᱲᱩᱵ ᱠᱟᱛᱮ ᱵᱟᱱᱟ ᱦᱚᱲ ᱜᱮ ᱟᱹᱠᱤᱱᱟᱜ ᱜᱚᱞᱚᱛ ᱠᱷᱟᱹᱛᱤᱨ ᱟᱹᱠᱤᱱ ᱪᱮᱛᱟᱱ ᱨᱮᱜᱮ ᱢᱚᱱᱮ ᱢᱚᱱᱮ ᱛᱮᱠᱤᱱ ᱟᱹᱲᱤᱥᱚᱜ ᱠᱟᱱ ᱛᱟᱦᱮᱸᱫ᱾ ᱥᱮᱪᱮᱫ ᱟᱠᱟᱱ ᱦᱚᱲ ᱦᱩᱭ ᱠᱟᱛᱮ ᱡᱚᱛᱷᱟᱛ ᱥᱟᱺᱦᱤᱡ ᱮᱸᱜᱟᱛ ᱟᱯᱟᱛᱟᱜ ᱟᱸᱜᱤᱵᱷᱟᱨ ᱵᱟᱝᱠᱤᱱ ᱯᱟᱞᱟᱣ ᱫᱟᱲᱮ ᱟᱠᱟᱫ ᱛᱮᱜᱮ ᱛᱮᱦᱮᱧ ᱥᱟᱫ ᱨᱮᱱ ᱵᱟᱹᱵᱩ ᱛᱟᱹᱠᱤᱱ ᱦᱚᱲ ᱞᱮᱠᱟ ᱵᱟᱹᱠᱤᱱ ᱦᱚᱲ ᱫᱟᱲᱮᱭᱟᱫᱮᱭᱟ᱾ ᱢᱚᱱᱮ ᱢᱚᱱᱮᱛᱮ ᱟᱹᱰᱤ ᱜᱮᱠᱤᱱ ᱦᱟᱭ ᱪᱚᱜᱚᱜ ᱠᱟᱱ ᱛᱟᱦᱮᱸᱫ᱾ ᱥᱟᱶᱛᱮ ᱦᱚᱭ ᱫᱟᱜ ᱞᱮᱠᱟ ᱵᱟᱥ ᱜᱟᱹᱰᱤ ᱯᱤᱰᱜᱟᱹᱜ ᱠᱟᱱ ᱞᱮᱠᱟᱜᱮ ᱜᱤᱫᱟᱹᱨ ᱥᱟᱶ ᱧᱟᱯᱟᱢ ᱞᱟᱹᱜᱤᱫ ᱟᱹᱠᱤᱱᱟᱜ ᱟᱹᱠᱩᱞ ᱵᱟᱹᱠᱩᱞ ᱢᱚᱱᱮ ᱦᱚᱸᱭ ᱧᱤᱨᱟᱜ ᱠᱟᱱ ᱛᱟᱦᱮᱸᱫ᱾ ᱟᱸᱡᱚᱢ ᱠᱮᱫ ᱛᱟᱵᱚᱱᱟᱯᱮ ᱜᱟᱭᱟᱱ ᱜᱟᱞᱟᱝ ᱠᱟᱹᱦᱱᱤ ᱢᱟᱨᱥᱟᱞ᱾ ᱠᱟᱹᱦᱱᱤ ᱫᱚᱭ ᱞᱟᱹᱭ ᱠᱮᱫᱟ ᱥᱩᱵᱨᱚᱛᱚ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱥᱟᱶᱛᱮ ᱟᱸᱡᱚᱢᱚᱜᱼᱟ ᱦᱚᱲ ᱥᱟᱶᱛᱟ ᱨᱮᱭᱟᱜ ᱵᱤᱪᱟᱹᱨ ᱵᱮᱵᱚᱥᱛᱷᱟ ᱮᱱᱟᱝ ᱟᱨ ᱱᱤᱛᱚᱜ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱩᱭᱞᱩ ᱦᱟᱹᱴᱤᱧ᱾ ᱱᱚᱣᱟ ᱜᱟᱞᱢᱟᱨᱟᱣ ᱨᱮᱠᱚ ᱥᱮᱞᱮᱫᱚᱜᱼᱟ ᱯᱨᱚᱫᱷᱟᱱ ᱢᱩᱨᱢᱩ, ᱯᱩᱨᱱᱚ ᱪᱚᱱᱫᱨᱚ ᱥᱚᱨᱮᱱ ᱟᱨ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾